ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮᱥᱟᱲᱦᱮᱫ ᱜᱚᱰ ᱡᱚᱦᱟᱨ᱾ ᱛᱚ ᱛᱮᱦᱮᱧ ᱫᱚᱵᱚᱱ ᱨᱚᱯᱚᱲᱟ ᱚᱱᱮ ᱡᱮ ᱫᱮᱵᱽᱱᱟᱨᱟᱭᱚᱱ ᱢᱩᱨᱢᱩ, ᱱᱚᱛᱮ ᱜᱳᱨᱟᱪᱟᱸᱫᱽ ᱢᱟᱱᱰᱤ, ᱱᱚᱛᱮ ᱥᱟᱹᱫᱷᱩ ᱢᱟᱨᱟᱱᱰᱤ, ᱩᱱᱠᱩ ᱠᱚᱣᱟᱜ ᱵᱟᱨᱮᱛᱮ ᱢᱤᱫ ᱵᱷᱤᱰᱤᱭᱳ ᱵᱮᱱᱟᱣ ᱦᱩᱭ ᱞᱮᱱ ᱛᱟᱦᱮᱸᱫ ᱡᱮ ᱩᱱᱠᱩ ᱠᱚᱠᱚ ᱡᱮᱞ ᱟᱠᱟᱱᱟ, ᱢᱟᱱᱮ ᱡᱮ ᱱᱟᱨᱟᱭᱚᱱ ᱢᱩᱨᱢᱩ ᱟᱨ ᱜᱳᱨᱟᱪᱟᱸᱫᱽ ᱢᱟᱱᱰᱤ ᱩᱱᱠᱤᱱ ᱠᱤᱱ ᱡᱮᱞ ᱟᱠᱟᱱᱟ᱾ ᱥᱟᱹᱫᱷᱩ ᱢᱟᱨᱟᱱᱰᱤ ᱫᱚ ᱵᱟᱭ ᱡᱮᱞ ᱟᱠᱟᱱᱟ, ᱩᱱᱤ ᱫᱚ ᱱᱟᱯᱟᱭ ᱜᱮ ᱢᱮᱱᱟᱭᱟ᱾ ᱱᱚᱣᱟ ᱵᱷᱤᱰᱤᱭᱳ ᱡᱟᱹᱥᱛᱤ ᱧᱚᱜ ᱜᱮ ᱵᱷᱟᱭᱨᱟᱞ ᱟᱠᱟᱱᱟ᱾ ᱱᱚᱣᱟ ᱡᱟᱦᱟᱸ ᱵᱷᱤᱰᱤᱭᱳ ᱠᱟᱱᱟ, ᱟᱥᱞᱤ ᱵᱷᱤᱰᱤᱭᱳ ᱠᱟᱱᱟ ᱥᱮ ᱯᱷᱮᱠ ᱵᱷᱤᱰᱤᱭᱳ ᱠᱟᱱᱟ, ᱱᱚᱣᱟ ᱠᱚ ᱵᱟᱨᱮ ᱛᱮᱜᱮ ᱵᱚᱱ ᱨᱚᱯᱚᱲᱟ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱠᱟᱛᱷᱟ ᱦᱩᱭᱩᱜ ᱠᱟᱱᱟ ᱱᱤᱭᱟᱹ, ᱱᱚᱣᱟ ᱡᱟᱦᱟᱸ ᱵᱷᱤᱰᱤᱭᱳ, ᱱᱚᱣᱟ ᱫᱚ ᱵᱮᱱᱟᱣ ᱦᱩᱭ ᱠᱟᱱᱟ ᱛᱚᱫᱚᱱᱛᱚ ᱠᱟᱛᱮ ᱜᱮ, ᱯᱟᱸᱡᱟ ᱠᱟᱛᱮ ᱜᱮ᱾ ᱱᱤᱛᱚᱜ ᱟᱵᱚ ᱥᱟᱱᱛᱟᱲ ᱥᱚᱢᱟᱡᱽ ᱨᱮᱱ, ᱥᱟᱶᱛᱟ ᱨᱮᱱ ᱮᱛᱚ ᱯᱷᱮᱠ ᱦᱚᱲ ᱠᱚ ᱵᱮᱱᱟᱣ ᱠᱟᱱᱟ, ᱮᱛᱚ ᱵᱮᱠᱟᱨ ᱦᱚᱲ ᱠᱚ ᱵᱮᱱᱟᱣ ᱠᱟᱱᱟ, ᱡᱟᱨ ᱡᱚᱱᱱᱮ ᱚᱠᱟ ᱥᱟᱹᱦᱤ ᱚᱠᱟ ᱜᱟᱞᱟᱛ ᱱᱚᱣᱟ ᱵᱩᱡᱽ ᱦᱚᱸ ᱟᱹᱰᱤ ᱜᱮ ᱢᱩᱥᱠᱤᱞ ᱟᱠᱟᱱᱟ᱾ ᱱᱚᱣᱟ ᱵᱷᱤᱰᱤᱭᱳ ᱡᱟᱦᱟᱸᱧ ᱛᱮᱭᱟᱨ ᱟᱠᱟᱫᱟ, ᱟᱵᱚ ᱥᱟᱱᱛᱟᱲ ᱤᱭᱩᱴᱩᱵᱟᱨ ᱠᱷᱚᱱᱟᱜ ᱜᱮ ᱠᱚᱯᱤ ᱦᱟᱛᱟᱣ ᱦᱩᱭ ᱠᱟᱱᱟ᱾ ᱢᱟᱱᱮ ᱥᱟᱵᱥᱠᱨᱟᱭᱤᱵ ᱢᱟ ᱟᱭᱢᱟ ᱜᱟᱱ ᱢᱮᱱᱟᱜ ᱠᱚ ᱛᱟᱠᱚᱣᱟ, ᱛᱟᱨ ᱢᱚᱫᱽᱫᱷᱮ ᱱᱩᱠᱩ ᱰᱷᱚᱯᱵᱟᱡᱽ ᱜᱤᱫᱽᱨᱟᱹ ᱠᱟᱱᱟ ᱠᱚ᱾ ᱮᱲᱮ ᱠᱟᱛᱷᱟ ᱫᱚᱢᱮ ᱠᱚ ᱨᱚᱲᱟ᱾ ᱮᱲᱮ ᱠᱟᱛᱷᱟ ᱠᱚ ᱨᱚᱲ ᱠᱷᱟᱱ ᱫᱚ ᱤᱧ ᱫᱚ ᱟᱹᱰᱤ ᱡᱩᱛ ᱵᱷᱟᱵᱽ ᱛᱤᱧ ᱨᱚᱲ ᱠᱟᱣᱫᱟ᱾ ᱠᱟᱨᱚᱱ ᱫᱚ ᱦᱩᱭᱩᱜ ᱠᱟᱱᱟ, ᱤᱧ ᱫᱩᱧ ᱢᱚᱱᱮ ᱠᱟᱫᱟ ᱟᱹᱰᱤ ᱢᱚᱡᱽ ᱵᱷᱤᱰᱤᱭᱳᱧ ᱵᱮᱱᱟᱣ ᱠᱟᱫᱟ, ᱟᱹᱰᱤ ᱡᱩᱛ ᱵᱷᱤᱰᱤᱭᱳᱧ ᱵᱮᱱᱟᱣ ᱠᱟᱫᱟ, ᱡᱷᱚᱛᱚ ᱠᱟᱨᱮᱱᱴ ᱛᱚᱛᱛᱷᱚ ᱦᱟᱛᱟᱣ ᱠᱟᱛᱮᱧ ᱵᱮᱱᱟᱣ ᱠᱟᱫᱟ᱾ ᱯᱚᱨᱮ ᱛᱮᱧ ᱵᱩᱡᱽ ᱫᱟᱲᱮᱭᱟᱜ ᱠᱟᱱᱟ ᱡᱮ ᱵᱟᱝ, ᱤᱧ ᱫᱩᱧ ᱜᱟᱞᱟᱛ ᱜᱮᱭᱟ, ᱵᱷᱩᱞ ᱜᱤᱭᱟᱹᱧ᱾ ᱠᱟᱨᱚᱱ ᱫᱚ ᱪᱮᱫᱟᱜ? ᱡᱟ ᱵᱷᱤᱰᱤᱭᱳᱧ ᱵᱮᱱᱟᱣ ᱠᱟᱫᱟ, ᱤᱧ ᱦᱚᱸ ᱯᱷᱮᱠ ᱵᱷᱤᱰᱤᱭᱳ ᱜᱤᱧ ᱵᱮᱱᱟᱣ ᱠᱟᱫᱟ᱾ ᱛᱟᱦᱞᱮ ᱯᱳᱭᱞᱳ ᱫᱚ ᱪᱤᱠᱟᱹᱛᱮᱧ ᱵᱩᱡᱽ ᱫᱟᱲᱮ ᱠᱟᱫᱟ? ᱤᱧ ᱫᱚ ᱵᱮᱥᱤ ᱵᱟᱹᱧ ᱛᱚᱫᱚᱱᱛᱚ ᱠᱟᱫᱟ, ᱚᱠᱛᱚ ᱵᱟᱹᱱᱩᱜ ᱛᱤᱧᱟᱹ᱾ ᱛᱟᱦᱞᱮ ᱤᱧ ᱡᱚᱠᱷᱚᱱᱤᱧ ᱵᱩᱡᱽ ᱫᱟ ᱡᱮ ᱴᱨᱮᱱᱰᱤᱝ ᱨᱮ ᱢᱮᱱᱟᱜᱼᱟ ᱱᱚᱣᱟ ᱵᱷᱤᱰᱤᱭᱳ, ᱛᱟᱦᱞᱮᱧ ᱵᱮᱱᱟᱣ ᱠᱟᱫ ᱜᱮ᱾ ᱠᱤᱱᱛᱩ ᱥᱟᱱᱛᱟᱲ ᱥᱟᱶᱛᱟ ᱨᱮᱱ, ᱥᱚᱢᱟᱡᱽ ᱨᱮᱱ ᱮᱢᱚᱱ ᱦᱚᱲ ᱠᱚ ᱵᱮᱱᱟᱣ ᱟᱠᱟᱱᱟ, ᱛᱮᱭᱟᱨ ᱟᱠᱟᱱᱟ, ᱯᱷᱮᱠ ᱵᱷᱤᱰᱤᱭᱳ ᱜᱮ ᱟᱹᱰᱤ ᱡᱟᱹᱥᱛᱤ ᱠᱚ ᱟᱲᱟᱜ ᱮᱫᱟ᱾ ᱟᱨ ᱟᱵᱚ ᱥᱟᱱᱛᱟᱲ ᱥᱚᱢᱟᱡᱽ ᱨᱮᱱ, ᱥᱟᱶᱛᱟ ᱨᱮᱱ ᱦᱚᱲ ᱠᱚ ᱚᱱᱟ ᱯᱷᱮᱠ ᱵᱷᱤᱰᱤᱭᱳ ᱜᱮ ᱫᱚᱢᱮ ᱧᱮᱞ ᱥᱟᱱᱟᱭᱮᱫ ᱠᱚᱣᱟ, ᱫᱚᱢᱮ ᱤᱱᱴᱟᱨᱮᱥᱴ ᱛᱟᱠᱚ᱾ ᱥᱟᱶᱛᱟ ᱥᱚᱢᱟᱡᱽ ᱱᱤᱭᱮ ᱪᱮᱸᱜᱷᱟᱣ ᱪᱮᱴᱷᱟᱣ ᱱᱤᱭᱮ ᱡᱟᱦᱟᱸ ᱵᱷᱤᱰᱤᱭᱳ ᱠᱚᱢ ᱵᱮᱱᱟᱣᱟ, ᱚᱱᱟ ᱨᱮᱫᱚ ᱚᱠᱚᱭᱟᱜ ᱦᱚᱸ ᱢᱮᱫ ᱫᱚ ᱵᱟᱝ ᱪᱟᱞᱟᱜᱼᱟ᱾ ᱪᱤᱠᱟᱹᱛᱮ ᱥᱮᱯᱷ ᱨᱮᱵᱚᱱ ᱛᱟᱦᱮᱱᱟ, ᱱᱟᱯᱟᱭ ᱨᱮᱵᱚᱱ ᱛᱟᱦᱮᱱᱟ, ᱚᱱᱠᱟ ᱞᱮᱠᱟᱱᱟᱜ ᱵᱷᱤᱰᱤᱭᱳ ᱫᱚ ᱵᱟᱝ ᱠᱚ ᱧᱮᱞᱟ᱾ ᱡᱟᱦᱟᱸ ᱯᱷᱮᱠ ᱵᱷᱤᱰᱤᱭᱳ, ᱵᱮᱠᱟᱨ ᱵᱷᱤᱰᱤᱭᱳ, ᱚᱱᱟ ᱨᱮᱜᱮ ᱤᱱᱴᱟᱨᱮᱥᱴ ᱛᱟᱠᱚ᱾ ᱠᱷᱟᱹᱯᱟᱹᱨᱤ ᱛᱟᱯᱟᱢ ᱡᱷᱟᱢᱮᱞᱟ, ᱫᱩᱞᱟᱹᱲ, ᱠᱩᱲᱤ ᱠᱚᱲᱟ ᱠᱚ ᱥᱟᱵᱮᱫ ᱠᱚᱣᱟ, ᱚᱱᱮ ᱚᱱᱠᱟ ᱞᱮᱠᱟᱱᱟᱜ ᱨᱮᱜᱮ ᱵᱮᱥᱤ ᱤᱱᱴᱟᱨᱮᱥᱴ ᱛᱟᱠᱚ᱾ ᱛᱟᱦᱚᱞᱮ ᱮᱢᱚᱱ ᱦᱟᱞᱟᱛ ᱨᱮ ᱦᱮᱡ ᱟᱠᱟᱱᱟ ᱵᱚᱱ ᱟᱵᱚ᱾ ᱛᱚ ᱱᱚᱣᱟ ᱫᱚ ᱥᱟᱹᱨᱤ ᱠᱟᱛᱷᱟ ᱠᱟᱱᱟ ᱡᱮ ᱱᱚᱣᱟ ᱡᱟᱦᱟᱸ ᱵᱷᱤᱰᱤᱭᱳ ᱵᱮᱱᱟᱣ ᱦᱩᱭ ᱠᱟᱱᱟ, ᱱᱚᱣᱟ ᱞᱟᱹᱜᱤᱫ ᱫᱚ ᱱᱤᱡᱮᱨᱟᱜ ᱫᱳᱥ ᱢᱮᱱᱟᱜᱼᱟ᱾ ᱚᱱᱟ ᱠᱷᱟᱹᱛᱤᱨ ᱫᱚ ᱤᱠᱟᱹᱞᱤᱧ ᱠᱷᱚᱡᱚᱜᱼᱟ ᱥᱟᱱᱟᱢ ᱫᱤᱥᱚᱢ ᱦᱚᱲ ᱠᱚᱴᱷᱮᱱ, ᱥᱟᱱᱟᱢ ᱫᱤᱥᱚᱢ ᱦᱚᱲ ᱠᱚᱯᱮ ᱤᱠᱟᱹ ᱠᱟᱹᱞᱤᱧᱟ᱾ ᱵᱟᱝ ᱵᱩᱡᱽ ᱠᱟᱛᱮ ᱱᱚᱝᱠᱟ ᱞᱮᱠᱟᱱᱟᱜ ᱵᱷᱤᱰᱤᱭᱳ ᱵᱮᱱᱟᱣ ᱦᱩᱭ ᱠᱟᱱᱟ᱾ ᱛᱚ ᱱᱤᱡᱮᱨᱟᱜ ᱦᱚᱸ ᱵᱷᱩᱞ ᱢᱮᱱᱟᱜᱼᱟ, ᱠᱟᱨᱚᱱ ᱫᱚ ᱦᱩᱭᱩᱜ ᱠᱟᱱᱟ ᱩᱱᱟᱹᱜ ᱯᱟᱸᱡᱟ ᱵᱟᱝ ᱦᱩᱭ ᱞᱮᱱᱟ᱾ ᱥᱟᱹᱨᱤᱭᱟᱜ ᱫᱚ ᱚᱠᱟ ᱠᱟᱱᱟ ᱵᱟᱝ ᱠᱟᱱᱟ, ᱵᱟᱝ ᱯᱟᱸᱡᱟ ᱠᱟᱛᱮ ᱵᱮᱱᱟᱣ ᱦᱩᱭᱱᱟ᱾ ᱱᱚᱣᱟ ᱟᱫᱚᱧ ᱢᱚᱱᱮ ᱠᱟᱫᱟ ᱡᱮ ᱴᱨᱮᱱᱰᱤᱝ ᱨᱮ ᱢᱮᱱᱟᱜᱼᱟ, ᱛᱟᱦᱚᱞᱮ ᱥᱟᱹᱨᱤᱭᱟᱜ ᱠᱟᱱ ᱜᱮᱭᱟ ᱜᱷᱚᱴᱚᱱᱟ ᱡᱟᱹᱱᱤᱡ᱾ ᱟᱹᱴᱩᱢᱟᱹᱴᱩ ᱵᱮᱱᱟᱣ ᱦᱩᱭᱱᱟ, ᱟᱨ ᱚᱠᱛᱚ ᱦᱚᱸ ᱚᱱᱠᱟ ᱞᱮᱠᱟ ᱵᱟᱝ ᱧᱟᱢᱚᱜᱼᱟ᱾ ᱛᱟᱨ ᱢᱚᱫᱽᱫᱷᱮ ᱡᱟᱦᱟᱸ ᱞᱮᱠᱟ ᱛᱚᱛᱛᱷᱚ ᱦᱟᱛᱟᱣ ᱦᱩᱭ ᱠᱟᱱᱟ, ᱚᱱᱟ ᱠᱚᱫᱚ ᱜᱟᱞᱟᱛ ᱜᱮᱪᱚ ᱥᱟᱹᱦᱤ ᱜᱮᱪᱚ, ᱚᱱᱟ ᱠᱚᱫᱚ ᱞᱟᱹᱭ ᱫᱚ ᱵᱟᱝ ᱜᱟᱱᱚᱜ ᱠᱟᱱᱟ᱾ ᱠᱤᱱᱛᱩ ᱠᱤᱪᱷᱩ ᱠᱤᱪᱷᱩ ᱫᱚ ᱵᱩᱡᱽ ᱧᱟᱢᱚᱜ ᱠᱟᱱᱟ ᱡᱮ ᱜᱟᱞᱟᱛ ᱠᱟᱱᱟ᱾ ᱡᱟᱦᱟᱸ ᱡᱤᱱᱤᱥ ᱦᱩᱭᱩᱜ ᱠᱟᱱᱟ, ᱡᱟᱦᱟᱸ 45 ᱞᱟᱠᱷ ᱤᱧ ᱢᱮᱱ ᱟᱠᱟᱫ ᱛᱟᱦᱮᱸᱫ, ᱚᱱᱟ ᱫᱚ 46 ᱞᱟᱠᱷ ᱠᱟᱱᱟ᱾ ᱛᱟᱦᱚᱞᱮ ᱚᱱᱟ ᱥᱟᱹᱨᱤ ᱜᱷᱚᱴᱚᱱᱟ ᱫᱚ ᱚᱠᱟ ᱠᱟᱱᱟ ᱵᱟᱝ ᱠᱟᱱᱟ, ᱱᱚᱣᱟ ᱠᱚᱫᱚ ᱯᱟᱸᱡᱟᱭ ᱛᱟᱵᱚᱱ ᱯᱮ᱾ ᱱᱚᱣᱟ ᱨᱮᱫᱚ ᱦᱚᱭᱛᱳ ᱯᱷᱮᱠ ᱵᱷᱤᱰᱤᱭᱳ ᱜᱮ ᱟᱲᱟᱜ ᱦᱩᱭ ᱠᱟᱱᱟ᱾ ᱠᱟᱨᱚᱱ ᱫᱚ ᱦᱩᱭᱩᱜ ᱠᱟᱱᱟ, ᱩᱱᱟᱹᱜ ᱥᱚᱢᱚᱭ ᱵᱟᱝ ᱧᱟᱢ ᱦᱩᱭ ᱠᱟᱱᱟ ᱯᱟᱸᱡᱟ ᱨᱮᱱᱟᱜ ᱥᱟᱹᱨᱤ ᱥᱚᱴᱷᱤᱠ᱾ ᱟᱨ ᱟᱵᱚ ᱥᱟᱱᱛᱟᱲ ᱥᱟᱶᱛᱟ ᱨᱮᱱ, ᱥᱚᱢᱟᱡᱽ ᱨᱮᱱ ᱦᱚᱲ ᱠᱚ ᱮᱛᱚ ᱯᱷᱮᱠ ᱵᱷᱤᱰᱤᱭᱳ ᱠᱚ ᱟᱲᱟᱜ ᱮᱫᱟ, ᱡᱟᱨ ᱡᱚᱱᱱᱮ ᱱᱤᱡᱮ ᱪᱮᱛᱟᱱ ᱨᱮᱦᱚᱸ ᱦᱚᱲᱟᱜ ᱩᱝᱞᱤ ᱨᱟᱠᱟᱵᱼᱟ, ᱱᱤᱡᱮ ᱦᱚᱸ ᱯᱷᱮᱠ ᱠᱚ ᱢᱚᱱᱮ ᱟᱹᱱᱤᱡᱼᱟ᱾ ᱯᱷᱮᱠ ᱵᱷᱤᱰᱤᱭᱳ ᱵᱮᱱᱟᱣ ᱠᱟᱛᱮ ᱛᱤᱱᱟᱹᱜ ᱦᱚᱲᱮᱢ ᱵᱩᱞᱟᱹᱣ ᱠᱚᱣᱟ, ᱮᱲᱮ ᱵᱷᱤᱰᱤᱭᱳ ᱵᱮᱱᱟᱣ ᱠᱟᱛᱮ ᱛᱤᱱᱟᱹᱜ ᱦᱚᱲᱮᱢ ᱵᱩᱞᱟᱹᱣ ᱠᱚᱣᱟ, ᱢᱤᱫ ᱫᱤᱱ ᱦᱤᱞᱳᱜ ᱴᱷᱤᱠᱮᱢ ᱥᱟᱵ ᱦᱚᱪᱚᱜ ᱜᱮᱭᱟ᱾ ᱚᱱᱠᱟ ᱞᱮᱠᱟ ᱠᱟᱹᱢᱤ ᱫᱚ ᱵᱟᱝ ᱜᱟᱱᱚᱜᱼᱟ, ᱱᱚᱣᱟ ᱫᱚ ᱟᱹᱞᱤᱧ ᱦᱚᱸᱞᱤᱧ ᱵᱟᱲᱟᱭᱟ᱾ ᱡᱟᱦᱟᱸᱛᱮ ᱦᱚᱲᱟᱜ ᱵᱤᱥᱥᱟᱹᱥ ᱨᱟᱹᱯᱩᱫᱚᱜᱼᱟ, ᱯᱟᱹᱛᱭᱟᱹᱣ ᱨᱟᱹᱯᱩᱫᱚᱜᱼᱟ, ᱛᱟᱨ ᱢᱚᱫᱽᱫᱷᱮ ᱚᱱᱠᱟ ᱞᱮᱠᱟᱱᱟᱜ ᱡᱟᱭᱜᱟ ᱨᱮᱢ ᱡᱷᱟᱹᱞᱤ ᱜᱚᱫᱚᱜ ᱜᱮᱭᱟ᱾ ᱛᱚ ᱚᱱᱟ ᱠᱷᱟᱹᱛᱤᱨ ᱤᱠᱟᱹ ᱦᱚᱸ ᱠᱷᱚᱡᱽ ᱞᱟᱹᱠᱛᱤ ᱢᱮᱱᱟᱜᱼᱟ ᱥᱟᱱᱟᱢ ᱫᱤᱥᱚᱢ ᱦᱚᱲ ᱠᱚᱴᱷᱮᱱ᱾ ᱟᱵᱚ ᱥᱟᱱᱛᱟᱲ ᱥᱚᱢᱟᱡᱽ ᱨᱮᱱ ᱦᱚᱲ ᱠᱚᱫᱚ ᱚᱱᱠᱟ ᱞᱮᱠᱟ ᱚᱠᱛᱚ ᱵᱟᱹᱱᱩᱜ ᱛᱟᱵᱚᱱᱟ, ᱡᱟᱦᱟᱱᱟᱜ ᱢᱟᱨᱟᱝ ᱠᱤᱪᱷᱩ ᱠᱚᱨᱟᱣ ᱞᱟᱹᱜᱤᱫ ᱚᱠᱛᱚ ᱵᱚᱱ ᱠᱩᱲᱟᱹᱣ ᱫᱟᱲᱮᱭᱟᱜᱼᱟ ᱥᱮ ᱟᱱᱴᱟᱣ ᱫᱟᱲᱮᱭᱟᱜᱼᱟ᱾ ᱰᱟᱺᱜᱩᱣᱟᱹ ᱨᱮᱜᱮ ᱡᱟ ᱥᱚᱢᱚᱭ ᱧᱟᱢᱚᱜᱼᱟ, ᱢᱤᱫ ᱫᱷᱟᱣ ᱥᱚᱝᱥᱟᱨ ᱞᱮᱠᱷᱟᱱ ᱫᱚ ᱟᱹᱰᱤ ᱜᱮ ᱠᱚᱴᱷᱤᱱᱟ᱾ ᱟᱨ ᱢᱤᱫᱴᱮᱱ ᱡᱟᱦᱟᱸ ᱡᱤᱱᱤᱥ ᱦᱩᱭᱩᱜ ᱠᱟᱱᱟ, ᱱᱚᱣᱟ ᱠᱟᱛᱷᱟ ᱠᱚ ᱢᱮᱱᱮᱫ ᱜᱮᱭᱟ ᱫᱤᱠᱩ ᱪᱷᱟᱹᱛᱤᱠ ᱠᱚ, ᱢᱩᱥᱞᱟᱹ ᱠᱚᱫᱚ ᱱᱟᱢᱟᱡᱽ ᱨᱮᱱᱟᱜ ᱥᱚᱢᱚᱭ ᱟᱞᱚᱯᱮ ᱮᱢᱟ ᱠᱚᱣᱟ, ᱚᱱᱠᱟ ᱞᱮᱠᱟ ᱠᱚᱨᱟᱣ ᱯᱮ᱾ ᱚᱱᱠᱟ ᱞᱮᱠᱟ ᱜᱮ ᱟᱵᱚᱣᱟᱜ ᱜᱷᱚᱴᱚᱱᱟ ᱦᱚᱸ ᱦᱩᱭ ᱠᱟᱱᱟ᱾ ᱥᱟᱱᱛᱟᱲ ᱠᱚᱫᱚ ᱵᱚᱸᱜᱟ ᱵᱩᱨᱩ ᱞᱟᱹᱜᱤᱫ ᱥᱚᱢᱚᱭ ᱥᱮ ᱟᱵᱚᱣᱟᱜ ᱩᱱᱱᱚᱛᱤ ᱞᱟᱹᱜᱤᱫ ᱥᱚᱢᱚᱭ ᱫᱚ ᱵᱟᱝᱵᱚᱱ ᱩᱰᱩᱠ ᱫᱟᱲᱮᱭᱟᱜ ᱠᱟᱱᱟ᱾ ᱛᱟᱨ ᱢᱚᱫᱽᱫᱷᱮ ᱱᱚᱣᱟ ᱫᱚ ᱟᱞᱚᱵᱚ ᱢᱚᱱᱮ ᱛᱟᱵᱚᱱᱟ ᱡᱮ ᱥᱟᱱᱟᱢ ᱠᱤᱪᱷᱩ ᱜᱮ ᱯᱷᱮᱠ ᱵᱷᱤᱰᱤᱭᱳ ᱠᱟᱱᱟ᱾ ᱚᱱᱟ ᱡᱟᱦᱟᱸᱴᱟᱜ ᱵᱷᱤᱰᱤᱭᱳ ᱵᱮᱱᱟᱣ ᱦᱩᱭ ᱠᱟᱱ ᱛᱟᱦᱮᱸᱫ, ᱱᱚᱣᱟ ᱡᱟᱦᱟᱸ ᱛᱷᱟᱢᱵᱽᱱᱮᱞ ᱨᱮᱵᱚᱱ ᱧᱟᱢ ᱫᱟᱲᱮᱭᱟᱜ ᱠᱟᱱᱟ, ᱱᱚᱣᱟ ᱵᱷᱤᱰᱤᱭᱳ ᱦᱚᱭᱛᱳ ᱯᱷᱮᱠ ᱵᱷᱤᱰᱤᱭᱳ ᱠᱟᱱᱟ᱾ ᱵᱟᱝᱠᱷᱟᱱ ᱥᱟᱱᱟᱢ ᱠᱤᱪᱷᱩ ᱜᱮ ᱥᱟᱱᱛᱟᱲ ᱠᱚ ᱪᱮᱸᱜᱷᱟᱜ ᱢᱟᱱ, ᱪᱮᱴᱷᱟᱜ ᱢᱟᱱ, ᱱᱟᱯᱟᱭᱚᱜ ᱢᱟᱱ ᱠᱚ, ᱥᱚᱨᱮᱥᱚᱜ ᱢᱟᱱ ᱠᱚ, ᱵᱚᱸᱜᱟ ᱵᱩᱨᱩ ᱠᱚ ᱵᱟᱧᱪᱟᱜ ᱢᱟᱱ, ᱚᱱᱠᱟ ᱞᱮᱠᱟᱱᱟᱜ ᱨᱚᱲ ᱜᱮ ᱦᱩᱭᱩᱜᱼᱟ, ᱚᱱᱠᱟ ᱞᱮᱠᱟᱱᱟᱜ ᱵᱷᱤᱰᱤᱭᱳ ᱜᱮ ᱛᱮᱭᱟᱨ ᱦᱩᱭᱩᱜᱼᱟ᱾ ᱴᱷᱤᱠ ᱜᱮᱭᱟ, ᱨᱟᱹᱜᱤ ᱟᱹᱲᱤᱥ ᱫᱚ ᱟᱞᱚ ᱵᱩᱡᱽ ᱛᱟᱵᱚᱱᱟ, ᱯᱟᱹᱛᱭᱟᱹᱣ ᱫᱚᱦᱚᱭ ᱛᱟᱵᱚᱱ ᱯᱮ᱾ ᱫᱩ ᱱᱚᱢᱵᱚᱨ ᱫᱚ ᱵᱟᱝᱵᱚᱱ ᱠᱟᱹᱢᱤᱭᱟ, ᱡᱟᱦᱟᱸ ᱵᱚᱱ ᱠᱟᱹᱢᱤᱭᱟ ᱥᱚᱛᱚ ᱥᱚᱛ ᱵᱷᱟᱵᱽ ᱛᱮᱵᱚᱱ ᱠᱟᱹᱢᱤᱭᱟ, ᱥᱚᱨᱮᱥ ᱵᱷᱟᱵᱽ ᱛᱮᱵᱚᱱ ᱠᱟᱹᱢᱤᱭᱟ᱾ ᱢᱤᱫᱴᱮᱱ ᱦᱚᱸ ᱠᱷᱩᱫ ᱡᱮᱢᱚᱱ ᱵᱟᱝ ᱛᱟᱦᱮᱱ ᱢᱟ, ᱚᱱᱠᱟ ᱞᱮᱠᱟ ᱵᱷᱟᱵᱽ ᱛᱮᱵᱚᱱ ᱠᱟᱹᱢᱤᱭᱟ᱾ ᱛᱟᱨ ᱢᱚᱫᱽᱫᱷᱮ ᱠᱷᱩᱫ ᱫᱚ ᱛᱟᱦᱮᱸ ᱜᱚᱫᱚᱜ ᱜᱮᱭᱟ ᱚᱠᱟ ᱠᱚᱨᱮ, ᱚᱱᱟ ᱠᱷᱟᱹᱛᱤᱨ ᱤᱠᱟᱹ ᱵᱚᱱ ᱠᱷᱚᱡᱚᱜᱼᱟ᱾ ᱟᱨ ᱚᱱᱠᱟ ᱞᱮᱠᱟ ᱵᱚᱱ ᱠᱟᱹᱢᱤᱭᱟ, ᱠᱳᱱᱳ ᱡᱮᱢᱚᱱ ᱵᱷᱩᱞ ᱵᱟᱝ ᱛᱟᱦᱮᱱ ᱢᱟ᱾ ᱛᱚᱵᱩ ᱨᱮᱦᱚᱸ ᱚᱠᱟ ᱠᱚᱨᱮ ᱵᱷᱩᱞ ᱦᱩᱭ ᱜᱚᱫᱚᱜ ᱜᱮᱭᱟ, ᱚᱱᱟ ᱠᱷᱟᱹᱛᱤᱨ ᱤᱠᱟᱹ ᱵᱚᱱ ᱠᱷᱚᱡᱚᱜᱼᱟ᱾ ᱠᱟᱨᱚᱱ ᱫᱚ ᱦᱩᱭᱩᱜ ᱠᱟᱱᱟ, ᱟᱵᱚ ᱫᱚ ᱵᱚᱸᱜᱟ ᱵᱩᱨᱩ ᱫᱚ ᱵᱟᱝ ᱠᱟᱱᱟ ᱵᱚᱱ, ᱟᱵᱚ ᱫᱚ ᱢᱟᱹᱱᱢᱤ ᱠᱟᱱᱟ ᱵᱚᱱ᱾ ᱥᱟᱱᱟᱢ ᱦᱚᱲᱟᱜ ᱜᱮ ᱵᱷᱩᱞ ᱫᱚ ᱦᱩᱭᱩᱜ ᱜᱮᱭᱟ᱾ ᱚᱠᱟ ᱠᱚᱨᱮ ᱫᱚ ᱱᱤᱡᱮ ᱛᱮᱦᱚᱸᱢ ᱵᱩᱡᱽ ᱫᱟᱲᱮᱭᱟᱜᱼᱟ, ᱚᱠᱟ ᱠᱚᱨᱮ ᱫᱚ ᱫᱤᱥᱚᱢ ᱦᱚᱲ ᱠᱚ ᱢᱮᱛᱟᱢᱟ ᱡᱮ ᱚᱱᱟ ᱠᱚᱢ ᱜᱟᱞᱟᱛ ᱫᱟ᱾ ᱠᱤᱱᱛᱩ ᱚᱱᱟ ᱵᱷᱤᱰᱤᱭᱳ ᱟᱯᱞᱳᱰ ᱯᱚᱨᱮ ᱤᱧ ᱠᱚᱢᱮᱱᱴ ᱞᱟᱜ ᱟᱹᱧ ᱡᱮ ᱟᱯᱮ ᱪᱮᱫ ᱠᱷᱟᱹᱛᱤᱨ ᱫᱤᱥᱚᱢ ᱦᱚᱲ ᱯᱮ ᱮᱜᱮᱨ ᱮᱫᱟ, ᱥᱟᱹᱨᱤ ᱜᱷᱚᱴᱚᱱᱟ ᱫᱚ ᱚᱠᱟ ᱠᱟᱱᱟ, ᱪᱮᱫ ᱠᱷᱟᱹᱛᱤᱨ ᱯᱮ ᱮᱜᱮᱨ ᱮᱫᱟ, ᱚᱱᱟ ᱟᱯᱮ ᱞᱟᱹᱭᱟᱹᱧ ᱯᱮ, ᱛᱚᱵᱮ ᱥᱮ ᱤᱧᱟᱹᱜ ᱵᱷᱩᱞᱤᱧ ᱵᱩᱡᱽ ᱫᱟᱲᱮᱭᱟᱜᱼᱟ᱾ ᱚᱠᱚᱭ ᱦᱚᱸ ᱱᱚᱝᱠᱟ ᱞᱮᱠᱟᱱᱟᱜ ᱠᱚᱢᱮᱱᱴ ᱫᱚ ᱵᱟᱝ ᱠᱚ ᱠᱩᱞ ᱞᱟᱜᱼᱟ ᱡᱮ ᱱᱚᱣᱟ ᱵᱷᱤᱰᱤᱭᱳ ᱡᱟᱦᱟᱸᱢ ᱵᱮᱱᱟᱣ ᱠᱟᱫᱟ ᱱᱚᱣᱟ ᱫᱚ ᱯᱷᱮᱠ ᱵᱷᱤᱰᱤᱭᱳ ᱠᱟᱱᱟ ᱢᱮᱱᱛᱮ, ᱜᱟᱞᱟᱛ ᱵᱷᱤᱰᱤᱭᱳᱢ ᱰᱟᱞᱟᱣ ᱠᱟᱫᱟ, ᱵᱷᱩᱞ ᱵᱷᱟᱞᱮᱢ ᱨᱚᱲ ᱠᱟᱣᱫᱟ᱾ ᱛᱟᱦᱞᱮ ᱤᱧ ᱦᱚᱧ ᱵᱩᱡᱽ ᱫᱟᱲᱮᱭᱟᱜ ᱠᱮᱭᱟ ᱡᱮ ᱥᱚᱢᱚᱥᱥᱟ ᱫᱚ ᱚᱠᱟᱨᱮ ᱥᱤᱨᱡᱟᱹᱜ ᱠᱟᱱᱟ, ᱚᱱᱠᱟ ᱞᱮᱠᱟ ᱥᱚᱢᱟᱫᱷᱟᱱᱤᱧ ᱩᱰᱩᱠᱟ, ᱚᱱᱠᱟ ᱞᱮᱠᱟᱱᱟᱜ ᱵᱷᱤᱰᱤᱭᱳᱧ ᱛᱮᱭᱟᱨᱟ᱾ ᱛᱟ ᱫᱚ ᱵᱟᱝ, ᱡᱷᱚᱛᱚ ᱦᱚᱲ ᱮᱜᱮᱨ ᱛᱚ ᱮᱜᱮᱨ, ᱮᱜᱮᱨ ᱛᱚ ᱮᱜᱮᱨ, ᱮᱜᱮᱨ ᱮᱜᱮᱨ ᱛᱮᱠᱚ 12 ᱠᱚ ᱵᱟᱡᱟᱣ ᱠᱮᱫᱟ᱾ ᱵᱷᱚᱨᱥᱟ ᱫᱚᱦᱚᱭ ᱯᱮ, ᱯᱟᱹᱛᱭᱟᱹᱣ ᱫᱚᱦᱚᱭ ᱛᱟᱵᱚᱱ ᱯᱮ᱾ ᱥᱟᱶᱛᱟ ᱥᱚᱢᱟᱡᱽ ᱞᱟᱹᱜᱤᱫ ᱵᱷᱟᱞᱮ ᱠᱤᱪᱷᱩ ᱵᱚᱱ ᱠᱟᱹᱢᱤᱭᱟ, ᱵᱷᱟᱞᱮ ᱠᱤᱪᱷᱩ ᱠᱟᱹᱢᱤ ᱠᱟᱛᱮ ᱵᱚᱱ ᱩᱫᱩᱜᱟ᱾ ᱡᱩᱫᱤ ᱵᱚᱱ ᱫᱟᱲᱮᱭᱟᱜ ᱠᱷᱟᱱ, ᱪᱮᱥᱴᱟ ᱫᱚᱵᱚᱱ ᱫᱚᱦᱚᱭ ᱜᱮᱭᱟ ᱡᱚᱛᱚᱴᱟ ᱵᱚᱱ ᱫᱟᱲᱮᱭᱟᱜᱼᱟ᱾ ᱛᱚ ᱴᱷᱤᱠ ᱜᱮᱭᱟ, ᱛᱟᱦᱞᱮ ᱛᱤᱱᱟᱹᱜ ᱵᱷᱤᱰᱤᱭᱳ ᱫᱚ ᱱᱤᱱᱟᱹᱜ ᱫᱷᱟᱹᱵᱤᱡ ᱛᱟᱦᱮᱸ ᱠᱟᱱᱟ᱾ ᱡᱚᱦᱟᱨ᱾